ᱤᱭᱟᱹ ᱵᱮᱵᱤ, ᱛᱤᱦᱤᱧ ᱥᱮ ᱤᱧ ᱨᱟᱸᱪᱤᱧ ᱪᱟᱞᱟᱜ ᱠᱟᱱᱟ᱾ ᱵᱟᱵᱟ, ᱵᱚᱥ ᱛᱮᱫᱚ ᱤᱧ ᱫᱚ ᱵᱟᱹᱧ ᱪᱟᱞᱟᱜ ᱠᱟᱱᱟ᱾ ᱵᱟᱲᱟᱭ ᱜᱮᱭᱟᱢ ᱥᱮ ᱤᱧ ᱫᱚ ᱚᱱᱟ ᱠᱚᱨᱮ ᱠᱚᱢᱯᱷᱚᱨᱴᱮᱵᱚᱞ ᱵᱟᱹᱧ ᱵᱩᱡᱟ᱾ ᱚᱱᱟ ᱤᱭᱟᱹ ᱛᱤᱧ ᱪᱟᱞᱟᱜ ᱠᱟᱱᱟ, ᱩᱰᱟᱹᱱ ᱜᱟᱹᱰᱤ, ᱚᱱᱟ ᱪᱮᱫ ᱠᱚ ᱢᱮᱛᱟᱜᱼᱟ? ᱦᱮᱸ, ᱦᱮᱸ, ᱚᱱᱟ ᱥᱩᱭ ᱜᱟᱹᱰᱤ, ᱥᱩᱭ ᱜᱟᱹᱰᱤ ᱛᱤᱧ ᱪᱟᱞᱟᱜ ᱠᱟᱱᱟ᱾ ᱛᱚ ᱥᱩᱭ ᱫᱷᱟᱹᱨᱤᱧ ᱪᱟᱞᱟᱣ ᱜᱚᱫᱚᱜᱼᱟ ᱨᱟᱸᱪᱤ, ᱴᱷᱤᱠ ᱥᱮ? ᱚᱸᱰᱮ ᱠᱷᱚᱱ ᱪᱮᱫ ᱤᱧ ᱟᱹᱜᱩᱣᱟᱢᱟ? ᱞᱟᱦᱜᱟ, ᱦᱮᱸ? ᱟᱪᱪᱷᱟ, ᱴᱷᱤᱠ ᱜᱮᱭᱟ, ᱞᱟᱦᱜᱟᱧ ᱟᱹᱜᱩᱣᱟᱢᱟ, ᱞᱮᱠᱤᱱ ᱫᱟᱢ ᱧᱚᱜ ᱜᱮᱭᱟ᱾ ᱟᱪᱪᱷᱟ, ᱴᱷᱤᱠ ᱜᱮᱭᱟ, ᱫᱟᱢ ᱠᱷᱟᱡ ᱫᱟᱢ ᱜᱮᱭᱟ, ᱦᱮᱸ? ᱟᱪᱪᱷᱟ, ᱚᱱᱟᱜᱤᱧ ᱠᱤᱨᱤᱧᱟᱢ ᱛᱟᱞᱟᱝ᱾ ᱯᱚᱭᱥᱟ ᱛᱷᱚᱲᱟᱢ ᱠᱩᱞᱤᱧᱟ? ᱟᱫᱚ ᱠᱚᱲᱟ ᱠᱟᱱ ᱠᱷᱟᱱᱤᱧ ᱪᱤᱠᱟᱹᱭᱮᱱᱟ? ᱟᱢ ᱫᱚ ᱵᱟᱢ ᱠᱩᱞᱟ ᱮᱱᱛᱮ? ᱦᱮᱸ, ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ, ᱵᱟᱝ ᱨᱮᱦᱚᱸ 10-20 ᱴᱟᱠᱟᱢ ᱠᱩᱞᱟ, ᱱᱟᱥᱛᱟ ᱵᱟᱥᱛᱟ, ᱩᱱᱤ ᱱᱟᱥᱛᱟ ᱪᱤᱠᱟᱹᱭᱮᱱᱟ? ᱟᱨᱮ ᱫᱟᱫᱟ᱾ ᱦᱮᱸ᱾ ᱚᱠᱟᱨᱮᱢ ᱛᱟᱵᱮᱨ ᱟᱠᱟᱱᱟ? ᱫᱟᱨᱮ ᱨᱮ᱾ ᱫᱟᱫᱟ, ᱱᱮᱛᱟᱨ ᱫᱚ ᱠᱷᱟᱹᱞᱤ ᱯᱷᱳᱱ ᱟᱨ ᱯᱷᱳᱱ ᱟᱨ ᱵᱤᱡᱤ ᱟᱨ ᱵᱤᱡᱤᱢ ᱛᱟᱦᱮᱱ ᱠᱟᱱᱟ᱾ ᱟᱨ ᱱᱮᱛᱟᱨ ᱫᱚ ᱥᱮ ᱟᱢ ᱫᱤᱱ ᱫᱤᱱ ᱛᱮ ᱚᱞ ᱯᱟᱲᱦᱟᱜ ᱠᱚᱢ ᱵᱟᱹᱜᱤᱭᱟᱜ ᱠᱟᱱᱟ, ᱠᱷᱟᱹᱞᱤ ᱵᱤᱡᱤ ᱟᱨ ᱵᱤᱡᱤᱢ ᱛᱟᱦᱮᱱ ᱠᱟᱱᱟ᱾ ᱨᱤᱪᱟᱨᱡᱽ ᱠᱟᱹᱫᱟᱹᱧ ᱭᱟ᱾ ᱦᱳᱭ, ᱢᱟ ᱛᱚᱵᱮ, ᱟᱢ ᱡᱟᱦᱟᱸ ᱞᱮᱠᱟ ᱜᱮ ᱨᱤᱪᱟᱨᱡᱽ ᱠᱟᱜ ᱠᱷᱟᱱᱮᱢ᱾ ᱪᱟᱞᱟᱜ ᱢᱮ, ᱯᱟᱭᱨᱟ ᱥᱟᱯᱷᱟᱜ ᱢᱮ, ᱵᱟᱠᱷᱟᱡ ᱥᱤᱠᱲᱤ ᱜᱮᱢ ᱵᱩᱡᱷᱟᱹᱣᱟ᱾ ᱳ, ᱵᱮᱵᱤ, ᱩᱱᱤ ᱥᱩᱭ ᱜᱟᱹᱰᱤ ᱨᱮᱱ ᱠᱷᱟᱞᱟᱥᱤ ᱫᱚ ᱵᱟᱭ ᱛᱟᱦᱮᱸ ᱠᱟᱱᱟ᱾ ᱟᱫᱚ ᱩᱱᱤ ᱯᱚᱭᱥᱟ ᱠᱷᱚᱡᱤᱧ ᱠᱟᱱ ᱛᱟᱦᱮᱸᱫ᱾ ᱤᱧ ᱢᱮᱛᱟᱭ ᱠᱟᱱᱟ, "ᱤᱧ ᱫᱚ ᱴᱤᱠᱤᱴ ᱤᱧ ᱠᱟᱴᱟᱣ ᱠᱟᱫᱟ, ᱚᱱᱛᱮ ᱞᱟᱦᱟ ᱥᱮᱫ ᱠᱷᱚᱭ ᱠᱚᱢ᱾" ᱟᱫᱚ ᱪᱟᱞᱟᱣ ᱮᱱᱟ ᱩᱱᱤ ᱜᱮ᱾ ᱢᱟ ᱵᱷᱟᱞᱟ, ᱟᱫᱚ ᱚᱱᱠᱟ ᱤᱱᱟᱹ ᱴᱟᱭᱤᱢ ᱯᱚᱭᱥᱟ ᱠᱚ ᱠᱷᱚᱭ ᱢᱮ, ᱟᱫᱚ ᱛᱟᱦᱮᱱ ᱛᱟᱢᱟ ᱮᱱᱛᱮ᱾ ᱵᱟᱵᱟ, ᱵᱮᱨᱳᱡᱽᱜᱟᱨ ᱫᱚ ᱵᱟᱹᱱᱩᱧ ᱛᱟᱞᱟᱝᱟ, ᱯᱷᱤᱨ ᱵᱷᱤ ᱟᱫᱚ ᱤᱱᱟᱹᱜ ᱯᱚᱭᱥᱟ ᱫᱚ ᱮᱢᱟ ᱠᱚᱣᱟ, ᱵᱟᱢ ᱮᱢᱟ ᱠᱚᱣᱟ᱾ ᱟᱫᱚᱧ ᱢᱮᱛᱟᱭ ᱠᱟᱱᱟ, "ᱦᱮᱸ, ᱛᱚᱵᱮ ᱫᱩ, ᱵᱟᱠᱷᱟᱡ ᱜᱟᱹᱰᱤ ᱢᱟᱹᱰᱤ ᱧᱩᱨᱦᱟᱹ ᱮᱢᱟᱱᱚᱜᱼᱟ, ᱚᱸᱰᱮ ᱜᱟᱹᱰᱤ ᱟᱲᱟᱜ ᱠᱟᱛᱮᱢ ᱦᱮᱡ ᱠᱚᱜᱼᱟ᱾" ᱳ, ᱤᱧ ᱢᱟ ᱦᱤᱲᱤᱧ ᱠᱟᱜ ᱜᱮ, ᱠᱷᱟᱞᱟᱥ ᱢᱟ ᱜᱟᱹᱰᱤ ᱵᱟᱠᱚ ᱪᱟᱹᱞᱩ, ᱦᱩᱴ, ᱜᱟᱲᱵᱟᱲᱟᱣ ᱦᱩᱭᱱᱟ ᱥᱮ᱾